ᱡᱚᱦᱟᱨ ᱜᱮ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱤᱞᱤᱯ ᱢᱩᱨᱢᱩ᱾ ᱛᱚ ᱛᱤᱦᱤᱧᱟᱜ ᱵᱷᱤᱰᱤᱭᱳ ᱫᱚᱵᱚᱱ ᱜᱟᱞᱢᱟᱨᱟᱣᱟ ᱢᱚᱱᱤᱯᱩᱨ ᱠᱚᱱᱯᱷᱞᱤᱠᱴ, ᱢᱚᱱᱤᱯᱩᱨ ᱨᱮ ᱡᱟᱦᱟᱸ ᱫᱟᱝᱜᱟ ᱵᱟᱫᱷᱟᱣ ᱠᱟᱱ, ᱪᱮᱫ ᱠᱟᱨᱚᱱ ᱛᱮ ᱚᱱᱟ ᱨᱮᱱᱟᱜ ᱫᱟᱝᱜᱟ ᱵᱟᱫᱷᱟᱣ ᱠᱟᱱᱟ, ᱥᱮ ᱪᱮᱫᱟᱜ ᱚᱸᱰᱮᱱ ᱠᱚ ᱦᱚᱲ ᱪᱮᱫᱟᱜ ᱠᱚ ᱞᱟᱹᱲᱦᱟᱹᱭ ᱠᱟᱱᱟ᱾ ᱦᱚᱲ ᱢᱤᱱᱥ ᱫᱚ ᱠᱷᱟᱹᱞᱤ ᱥᱟᱱᱛᱟᱲ ᱫᱚ ᱦᱟᱸᱜ ᱵᱟᱝ, ᱚᱸᱰᱮ ᱫᱚ ᱡᱟᱦᱟᱸᱭ ᱠᱚ ᱵᱚᱥᱚᱵᱟᱥᱚᱜ ᱠᱟᱱ ᱩᱱᱠᱩ ᱫᱤᱠᱩ ᱯᱩᱥᱤ ᱡᱚᱛᱚ ᱦᱚᱲ ᱢᱤᱞᱮ ᱜᱮ ᱦᱟᱸᱜ ᱦᱚᱲ ᱥᱚᱵᱫᱚ ᱫᱚᱧ ᱵᱮᱵᱚᱦᱟᱨᱟ᱾ ᱟᱫᱚ ᱦᱚᱸᱜᱼᱚ ᱱᱤᱭᱟᱹ ᱛᱷᱚᱲᱟ ᱯᱮ ᱵᱩᱡᱷᱟᱹᱣ ᱧᱚᱜ ᱛᱟᱵᱚᱱᱟ᱾ ᱛᱚ ᱪᱮᱫᱟᱜ ᱚᱸᱰᱮ ᱢᱚᱱᱤᱯᱩᱨ ᱨᱮ ᱠᱚᱱᱯᱷᱞᱤᱠᱴ ᱦᱩᱭᱩᱜ ᱠᱟᱱᱟ ᱥᱮ ᱚᱸᱰᱮ ᱪᱮᱫᱟᱜ ᱫᱟᱝᱜᱟ ᱦᱩᱭ ᱠᱟᱱᱟ, ᱚᱱᱟ ᱨᱮᱱᱟᱜ ᱪᱮᱛᱟᱱ ᱨᱮᱱᱟᱜ, ᱵᱷᱤᱛᱤᱨ ᱨᱮᱱᱟᱜ, ᱵᱟᱨᱦᱮ ᱨᱮᱱᱟᱜ ᱟᱭᱢᱟ ᱨᱚᱠᱚᱢ ᱠᱟᱨᱚᱱ, ᱚᱱᱟ ᱠᱚ ᱠᱟᱨᱚᱱ ᱠᱚ ᱛᱮᱦᱮᱧ ᱫᱚᱵᱚᱱ ᱵᱟᱰᱟᱭ ᱧᱟᱢᱟ ᱱᱤᱭᱟᱹ ᱵᱷᱤᱰᱤᱭᱳ ᱨᱮ᱾ ᱟᱨᱠᱤ ᱚᱸᱰᱮᱱᱟᱜ ᱪᱮᱫ ᱠᱟᱨᱚᱱ ᱛᱮ ᱚᱸᱰᱮ ᱫᱟᱝᱜᱟ ᱵᱟᱫᱷᱟᱣ ᱠᱟᱱᱟ, ᱚᱸᱰᱮᱱᱟᱜ ᱠᱮᱥ ᱥᱴᱟᱰᱤ ᱞᱮᱠᱟ ᱱᱤᱭᱟᱹ ᱵᱷᱤᱰᱤᱭᱳ ᱦᱩᱭᱩᱜ ᱠᱟᱱᱟ᱾ ᱚᱱᱟ ᱞᱟᱹᱜᱤᱫ ᱛᱮ ᱡᱚᱛᱚ ᱦᱚᱲ ᱱᱤᱭᱟᱹ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱢᱟ ᱛᱚᱵᱮ ᱮᱱᱠᱷᱟᱱ ᱛᱮᱦᱮᱧᱟᱜ ᱵᱷᱤᱰᱤᱭᱳᱧ ᱮᱛᱚᱦᱚᱵᱮᱫ ᱛᱟᱵᱚᱱᱟ᱾ ᱛᱚ ᱢᱚᱱᱤᱯᱩᱨ ᱨᱮ 530 ᱡᱚᱱ ᱠᱚ ᱜᱚᱡ ᱟᱠᱟᱱᱟ ᱟᱨ 9000 ᱢᱟᱹᱱᱢᱤ ᱚᱲᱟᱜ ᱠᱷᱚᱱ ᱠᱚ ᱵᱟᱦᱮᱨ ᱠᱟᱱᱟ, ᱟᱨᱠᱤ ᱜᱷᱚᱨ ᱪᱷᱟᱲᱟᱣ ᱠᱟᱱᱟ ᱠᱚ ᱮᱠ ᱠᱚᱛᱷᱟᱭ᱾ Yeah, I'm worried about my home. I'm worried that they will burn up our house. And my father, my brother, they're still there. आग जला के हम लोग को मारने के लिए वो लोग ने कोशिश किया है। हम लोग बच्चा कहाँ, माँ कहाँ, घर कहाँ, बहन कहाँ, मालूम नहीं हो रहा है। This is the aftermath of fighting between rival ethnic groups in the district of Churachandpur. Dozens have been killed in the violence since Thursday, and many others are injured. ᱛᱚ ᱪᱮᱫᱟᱜ, ᱪᱮᱫ ᱠᱟᱨᱚᱱ ᱛᱮ ᱚᱸᱰᱮ ᱱᱤᱛᱚᱜ ᱟᱨᱢᱤ ᱰᱤᱯᱞᱚᱭᱰ ᱦᱩᱭᱱᱟ? ᱪᱮᱫᱟᱜ ᱚᱸᱰᱮ ᱥᱩᱴ ᱮᱱᱰ ᱥᱟᱭᱤᱴ ᱨᱮᱱᱟᱜ ᱠᱚ ᱚᱨᱰᱟᱨ ᱠᱮᱫᱟ? ᱥᱮ ᱚᱸᱰᱮᱱᱟᱜ ᱠᱟᱨᱚᱱ ᱪᱮᱫ? ᱚᱱᱟ ᱞᱟᱦᱟᱨᱮ ᱚᱵᱚᱥᱥᱳᱭ ᱢᱤᱫᱴᱮᱡ ᱠᱟᱛᱷᱟ ᱡᱚᱛᱚ ᱦᱚᱲ ᱴᱷᱮᱱ ᱤᱧ ᱢᱮᱱᱟ, ᱚᱱᱟ ᱫᱚ ᱦᱩᱭᱩᱜ ᱠᱟᱱᱟ ᱚᱵᱚᱥᱥᱳᱭ ᱵᱷᱤᱰᱤᱭᱳ ᱨᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱚᱝᱠᱟᱱᱟᱜ ᱱᱟᱯᱟᱭ ᱱᱟᱯᱟᱭ ᱵᱷᱤᱰᱤᱭᱳ ᱧᱟᱢ ᱞᱟᱹᱜᱤᱫ ᱱᱤᱭᱟᱹ ᱪᱮᱱᱮᱞ ᱚᱵᱚᱥᱥᱳᱭ ᱥᱟᱵᱥᱠᱨᱟᱭᱤᱵ ᱛᱟᱵᱚᱱ ᱯᱮ᱾ ᱛᱚ ᱢᱚᱱᱤᱯᱩᱨ ᱨᱮ 530 ᱡᱚᱱ ᱦᱚᱲ ᱠᱚ ᱜᱚᱡ ᱟᱠᱟᱱᱟ ᱱᱚᱸᱰᱮᱱᱟᱜ ᱫᱟᱝᱜᱟ ᱛᱮ, ᱟᱨ 9000 ᱦᱚᱲ ᱚᱲᱟᱜ ᱵᱟᱨᱦᱮ ᱠᱟᱱᱟ ᱠᱚ, ᱢᱟᱱᱮ ᱚᱲᱟᱜ ᱪᱷᱟᱲᱟᱣ ᱠᱟᱱᱟ ᱠᱚ, ᱵᱤᱵᱷᱤᱱᱱᱚ ᱟᱥᱨᱚᱭ ᱥᱛᱷᱚᱞ ᱥᱮ ᱴᱮᱱᱴ ᱠᱚᱨᱮ ᱦᱮᱱᱟᱜ ᱠᱚᱣᱟ, ᱩᱱᱠᱩ ᱚᱲᱟᱜ ᱵᱟᱠᱚ ᱪᱟᱞᱟᱣ ᱫᱟᱲᱮᱭᱟᱜ ᱠᱟᱱᱟ᱾ 9000 ᱠᱷᱚᱱ ᱦᱚᱸ ᱡᱟᱹᱥᱛᱤ᱾ ᱱᱚᱜᱼᱚᱭ ᱡᱮ ᱛᱚᱛᱛᱷᱚ ᱧᱟᱢᱚᱜ ᱠᱟᱱ, ᱱᱤᱭᱟᱹ ᱫᱚ ᱵᱤᱵᱷᱤᱱᱱᱚ ᱢᱤᱰᱤᱭᱟ ᱢᱟᱫᱽᱫᱷᱚᱢ ᱛᱮ ᱧᱟᱢᱚᱜ ᱠᱟᱱᱟ᱾ ᱱᱤᱭᱟᱹ ᱨᱮᱱᱟᱜ ᱮᱠᱡᱟᱠᱴ ᱛᱚᱛᱛᱷᱚ ᱫᱚ ᱦᱟᱸᱜ, ᱥᱚᱴᱷᱤᱠ ᱛᱚᱛᱛᱷᱚ ᱫᱚ ᱦᱟᱸᱜ ᱚᱠᱚᱭ ᱜᱮ ᱵᱟᱝᱠᱚ ᱞᱟᱹᱭ ᱫᱟᱲᱮᱭᱟᱜ ᱠᱟᱱᱟ, ᱥᱮ ᱛᱤᱱᱟᱹᱜ ᱦᱚᱲ ᱠᱚ ᱜᱚᱡ ᱠᱟᱱᱟ ᱡᱚᱛᱷᱟᱛ, ᱟᱨ ᱛᱤᱱᱟᱹᱜ ᱦᱚᱲ ᱮᱠᱷᱚᱱ ᱦᱟᱥᱯᱟᱛᱟᱞ ᱨᱮ ᱵᱷᱚᱨᱛᱤ ᱦᱮᱱᱟᱜ ᱠᱚᱣᱟ, ᱛᱤᱱᱟᱹᱜ ᱦᱚᱲ ᱚᱲᱟᱜ ᱵᱟᱨᱦᱮ, ᱚᱱᱟ ᱮᱠᱡᱟᱠᱴ ᱤᱭᱟᱹ ᱫᱚ, ᱛᱚᱛᱛᱷᱚ ᱫᱚ ᱦᱟᱸᱜ ᱚᱠᱚᱭᱴᱟᱜ ᱢᱤᱰᱤᱭᱟ ᱜᱮ ᱥᱮᱨᱚᱠᱚᱢ ᱵᱷᱟᱵᱮ ᱵᱟᱭ ᱯᱨᱚᱠᱟᱥ ᱫᱟᱲᱮᱭᱟᱜ ᱠᱟᱱᱟ, ᱪᱮᱫᱟᱜ ᱥᱮ ᱚᱸᱰᱮ ᱪᱟᱞᱟᱜ ᱜᱮ ᱱᱤᱛᱚᱜ ᱢᱟᱱᱟ ᱜᱮᱭᱟ ᱥᱮ ᱵᱟᱨᱚᱱ ᱜᱮᱭᱟ, ᱡᱟᱦᱟᱸᱭ ᱠᱚ ᱵᱟᱠᱚ ᱪᱟᱞᱟᱣ ᱫᱟᱲᱮᱭᱟᱜ ᱠᱟᱱᱟ᱾ ᱢᱚᱱᱤᱯᱩᱨ ᱨᱮᱱᱟᱜ ᱠᱚᱱᱯᱷᱞᱤᱠᱴ ᱵᱟᱲᱟᱭ ᱞᱟᱹᱜᱤᱫ ᱛᱮ ᱚᱸᱰᱮᱱᱟᱜ ᱛᱷᱚᱲᱟ ᱤᱛᱤᱦᱟᱥ ᱥᱮ ᱵᱷᱳᱜᱳᱞᱤᱠ ᱤᱭᱟᱹ ᱠᱚ, ᱚᱸᱰᱮᱱᱟᱜ ᱥᱤᱪᱩᱭᱮᱥᱚᱱ ᱪᱮᱫ ᱞᱮᱠᱟ ᱦᱮᱱᱟᱜ ᱠᱟᱫᱟ, ᱚᱱᱟ ᱠᱚ ᱠᱤᱪᱷᱩ ᱵᱟᱲᱟᱭ ᱨᱮᱱᱟᱜ ᱞᱟᱹᱠᱛᱤ ᱦᱮᱱᱟᱜ ᱛᱟᱵᱚᱱᱟ᱾ ᱢᱚᱱᱤᱯᱩᱨ ᱫᱚ ᱮᱢᱚᱱ ᱢᱤᱫᱴᱮᱱ ᱤᱭᱟᱹ ᱠᱟᱱᱟ, ᱫᱤᱥᱚᱢ ᱠᱟᱱᱟ, ᱡᱟᱦᱟᱸ ᱫᱚ ᱵᱷᱟᱨᱚᱛᱵᱚᱨᱥᱚ ᱥᱟᱹᱫᱷᱤᱱ ᱱᱟ ᱡᱚᱠᱷᱚᱱ, ᱟᱵᱚ ᱥᱟᱹᱫᱷᱤᱱ ᱯᱚᱨ ᱚᱱᱟ ᱵᱷᱟᱨᱚᱛ ᱨᱮᱵᱚᱱ ᱥᱮᱞᱮᱫ ᱞᱮᱫᱟ᱾ ᱟᱨ ᱚᱱᱟ ᱥᱮᱞᱮᱫ ᱨᱮᱱᱟᱜ ᱠᱟᱨᱚᱱ ᱫᱚ ᱦᱩᱭᱩᱜ ᱠᱟᱱᱟ, ᱡᱩᱫᱤ ᱚᱸᱰᱮ ᱵᱟᱵᱚᱱ ᱥᱮᱞᱮᱫ ᱠᱮᱭᱟ ᱵᱷᱟᱨᱚᱛ ᱨᱮ, ᱵᱟᱵᱚᱱ ᱥᱮᱞᱮᱫ ᱦᱚᱪᱚ ᱠᱮᱭᱟ ᱵᱷᱟᱨᱚᱛ ᱥᱟᱛᱮ, ᱛᱟᱦᱚᱞᱮ ᱫᱚ ᱵᱷᱟᱨᱚᱛᱟᱜ ᱛᱷᱚᱲᱟ ᱚᱥᱩᱵᱤᱫᱷᱟ ᱦᱩᱭ ᱠᱚᱜᱼᱟ᱾ ᱪᱟᱭᱱᱟ ᱥᱮ ᱮᱴᱟᱜ ᱫᱤᱥᱚᱢ, ᱢᱟᱭᱟᱱᱢᱟᱨ ᱥᱮ ᱟᱨᱦᱚᱸ ᱮᱴᱟᱜ ᱫᱤᱥᱚᱢ ᱠᱚ ᱚᱱᱟ ᱠᱚ ᱫᱚᱠᱷᱚᱞ ᱠᱮᱭᱟ ᱥᱮ ᱩᱱᱠᱩ ᱟᱠᱚ ᱚᱸᱰᱮ ᱨᱟᱡᱽᱟᱹᱨᱤ ᱠᱚ ᱪᱟᱞᱟᱣ ᱠᱮᱭᱟ᱾ ᱚᱱᱟ ᱠᱷᱟᱹᱛᱤᱨ ᱛᱮ ᱩᱱ ᱥᱚᱢᱚᱭ ᱨᱮᱱ ᱡᱟᱦᱟᱸᱭ ᱵᱷᱟᱨᱚᱛ ᱠᱚ, ᱩᱱ ᱥᱚᱢᱚᱭ ᱨᱮ ᱡᱟᱦᱟᱸᱭ ᱠᱚᱠᱚ ᱛᱟᱦᱮᱸ ᱠᱟᱱᱟ ᱱᱮᱛᱟ ᱱᱮᱛᱨᱤᱛᱛᱚ ᱵᱷᱟᱨᱚᱛ ᱵᱚᱨᱥᱚ ᱨᱮᱱ, ᱩᱱᱠᱩ ᱠᱚ ᱵᱩᱫᱽᱫᱷᱤ ᱠᱮᱫᱟ ᱡᱮ ᱱᱤᱭᱟᱹ ᱫᱚ ᱵᱷᱟᱨᱚᱛ ᱨᱮ ᱥᱮᱞᱮᱫ ᱨᱮᱱᱟᱜ ᱟᱹᱰᱤ ᱟᱸᱴ ᱞᱟᱹᱠᱛᱤ ᱦᱮᱱᱟᱜ ᱠᱟᱫᱟ᱾ ᱟᱫᱚ ᱦᱚᱸᱜᱼᱚᱭ ᱵᱤᱵᱷᱤᱱᱱᱚ ᱯᱚᱞᱤᱴᱤᱠᱥ ᱥᱮᱫ ᱫᱚ ᱵᱟᱹᱧ ᱪᱟᱞᱟᱜ ᱠᱟᱱᱟ, ᱯᱚᱞᱤᱴᱤᱠᱥ ᱨᱮᱱᱟᱜ ᱢᱮᱴᱟᱨ ᱫᱚ ᱯᱚᱞᱤᱴᱤᱠᱥ ᱨᱮᱜᱮ ᱛᱟᱦᱮᱸ ᱦᱚᱪᱚ ᱜᱮ᱾ ᱛᱚ ᱡᱟᱦᱟᱸᱭ ᱠᱚ ᱚᱱᱟ ᱠᱚ ᱢᱟᱨᱮ ᱛᱚᱛᱛᱷᱚ ᱥᱚᱢᱵᱚᱱᱫᱷᱮ ᱵᱟᱰᱟᱭ ᱥᱟᱱᱟᱭᱮᱫ ᱯᱮᱭᱟ, ᱚᱵᱚᱥᱥᱳᱭ ᱵᱷᱤᱰᱤᱭᱳ ᱨᱮᱱᱟᱜ ᱠᱚᱢᱮᱱᱴ ᱵᱚᱠᱥ ᱦᱮᱱᱟᱜ ᱠᱟᱫᱟ, ᱚᱸᱰᱮ ᱯᱮ ᱠᱚᱢᱮᱱᱴ ᱫᱟᱲᱮᱭᱟᱜᱼᱟ᱾ ᱛᱟᱦᱚᱞᱮ ᱚᱱᱟ ᱨᱮᱱᱟᱜ ᱢᱤᱫᱴᱮᱱ ᱰᱤᱴᱮᱞᱥ ᱵᱷᱤᱰᱤᱭᱳᱧ ᱟᱹᱜᱩᱭᱟ, ᱪᱮᱫ ᱞᱮᱠᱟᱛᱮ ᱠᱚ ᱥᱮᱞᱮᱫ ᱠᱮᱫᱟ, ᱪᱮᱫ ᱞᱮᱠᱟᱛᱮ ᱱᱤᱭᱟᱹ ᱵᱷᱟᱨᱚᱛ ᱵᱚᱨᱥᱚ ᱩᱱ ᱥᱚᱢᱚᱭ ᱜᱚᱴᱟ ᱫᱤᱥᱚᱢ ᱪᱮᱫ ᱞᱮᱠᱟᱛᱮ ᱢᱤᱫ ᱮᱱᱟ, ᱪᱮᱫ ᱞᱮᱠᱟᱛᱮ ᱵᱮᱱᱟᱣ ᱮᱱᱟ, ᱚᱱᱟ ᱨᱮᱱᱟᱜ ᱦᱚᱸ ᱟᱹᱰᱤ ᱰᱤᱴᱮᱞᱥ ᱵᱷᱤᱰᱤᱭᱳ ᱤᱧ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱞᱮᱠᱷᱟᱱ ᱟᱹᱜᱩᱭᱟ, ᱟᱨ ᱵᱟᱝᱠᱷᱟᱱ ᱫᱚ ᱮᱴᱟᱜ ᱡᱟᱦᱟᱸ ᱠᱚᱨᱮ ᱠᱷᱚᱱ ᱦᱚᱸ ᱯᱟᱲᱦᱟᱣ ᱠᱟᱛᱮ ᱥᱮ ᱵᱤᱵᱷᱤᱱᱱᱚ ᱵᱷᱤᱰᱤᱭᱳ ᱧᱮᱞ ᱠᱟᱛᱮ ᱯᱮ ᱵᱟᱲᱟᱭ ᱦᱟᱛᱟᱣ ᱫᱟᱲᱮᱭᱟᱜᱼᱟ᱾ ᱛᱚ ᱚᱸᱰᱮ ᱵᱷᱟᱨᱚᱛ ᱵᱚᱨᱥᱚ ᱨᱮ ᱩᱱ ᱥᱚᱢᱚᱭ ᱵᱷᱟᱨᱚᱛ ᱫᱤᱥᱚᱢ ᱨᱮᱵᱚᱱ ᱥᱮᱞᱮᱫ ᱦᱚᱪᱚ ᱞᱮᱫᱟ ᱥᱮᱠᱚ ᱥᱮᱞᱮᱫ ᱦᱚᱪᱚ ᱞᱮᱫᱟ, ᱢᱮᱱᱠᱷᱟᱱ ᱚᱱᱟ ᱫᱚ ᱢᱤᱫᱴᱮᱱ ᱟᱞᱟᱫᱟ ᱨᱟᱥᱴᱨᱚ ᱜᱮ ᱛᱟᱦᱮᱸ ᱠᱟᱱᱟ ᱢᱚᱱᱤᱯᱩᱨ ᱫᱚ᱾ ᱵᱷᱳᱜᱳᱞᱤᱠ ᱚᱵᱚᱥᱛᱷᱟᱱ ᱪᱮᱫ ᱞᱮᱠᱟ ᱦᱮᱱᱟᱜ ᱠᱟᱫᱟ ᱢᱚᱱᱤᱯᱩᱨ ᱨᱮᱱᱟᱜ? ᱢᱚᱱᱤᱯᱩᱨ ᱫᱚ ᱦᱩᱭᱩᱜ ᱠᱟᱱᱟ ᱢᱤᱫᱴᱮᱱ ᱯᱟᱦᱟᱲ ᱛᱮ ᱮᱥᱮᱫ ᱢᱤᱫᱴᱮᱱ ᱨᱟᱡᱽᱡᱚ, ᱪᱟᱨᱤᱫᱤᱠᱮ ᱢᱟᱱᱮ ᱯᱟᱦᱟᱲ ᱦᱮᱱᱟᱜ ᱠᱟᱫᱟ, ᱛᱟᱞᱟᱨᱮ ᱠᱤᱪᱷᱩ ᱥᱚᱢᱚᱵᱷᱩᱢᱤ ᱦᱮᱱᱟᱜ ᱠᱟᱫᱟ᱾ ᱟᱫᱚ ᱚᱱᱟ ᱯᱟᱦᱟᱲᱤ ᱮᱞᱟᱠᱟ ᱨᱮᱫᱚ ᱠᱚ ᱛᱟᱦᱮᱱᱟ ᱱᱩᱠᱩ ᱦᱟᱸᱜ ᱱᱟᱜᱟ ᱟᱨ ᱠᱩᱠᱤ, ᱚᱱᱟ ᱥᱟᱶ ᱥᱟᱶᱛᱮ ᱟᱨᱦᱚᱸ ᱢᱤᱫ ᱵᱟᱨ ᱡᱟᱦᱟᱸ ST ᱜᱟᱛᱟᱠ ᱨᱮᱱ ᱥᱮ ᱴᱨᱟᱭᱵᱟᱞ ᱜᱟᱛᱟᱠ ᱨᱮᱱ ᱢᱟᱹᱱᱢᱤ ᱦᱮᱱᱟᱜ ᱠᱚ, ᱩᱱᱠᱩ ᱠᱚ ᱛᱟᱦᱮᱱᱟ ᱚᱱᱟ ᱯᱟᱦᱟᱲᱤ ᱮᱞᱟᱠᱟ ᱨᱮᱫᱚ᱾ ᱟᱨ ᱛᱟᱞᱟᱨᱮ ᱡᱮᱴᱟ ᱥᱚᱢᱚᱛᱚᱞ ᱵᱷᱩᱢᱤ, ᱚᱸᱰᱮ ᱫᱚᱠᱚ ᱛᱟᱦᱮᱱᱟ ᱱᱩᱠᱩ ᱢᱟᱹᱭᱴᱤ ᱥᱮ ᱢᱤᱴᱤ ᱠᱚ ᱢᱮᱛᱟ ᱠᱚ ᱠᱟᱱ, ᱢᱟᱹᱭᱴᱤ ᱥᱮ ᱢᱤᱴᱤ ᱠᱚ ᱢᱮᱛᱟ ᱠᱚ ᱠᱟᱱ, ᱩᱱᱠᱩ ᱠᱚ ᱛᱟᱦᱮᱱᱟ᱾ ᱩᱱᱠᱩ ᱢᱟᱹᱭᱴᱤ ᱥᱮ ᱢᱤᱴᱤ ᱢᱟᱹᱱᱢᱤ, ᱩᱱᱠᱩ ᱫᱚᱠᱚ ᱦᱩᱭᱩᱜ ᱠᱟᱱᱟ 53% ᱦᱮᱱᱟᱜ ᱠᱚᱣᱟ ᱚᱸᱰᱮ᱾ ᱟᱨ ᱡᱟᱦᱟᱸᱭ ᱱᱟᱜᱟ ᱠᱩᱠᱤ ᱥᱚᱢᱮᱛ ᱟᱨᱦᱚᱸ ᱡᱟᱦᱟᱸᱭ ᱴᱨᱟᱭᱵᱟᱞ ᱠᱚ ᱦᱮᱱᱟᱜ ᱠᱚ, ᱩᱱᱠᱩ ᱫᱚ ᱯᱟᱦᱟᱲᱤ ᱮᱞᱟᱠᱟ ᱨᱮᱠᱚ ᱛᱟᱦᱮᱱ, ᱩᱱᱠᱩ ᱫᱚ 40% ᱦᱮᱱᱟᱜ ᱠᱚᱣᱟ, ᱢᱟᱱᱮ ᱥᱚᱝᱠᱷᱟ ᱫᱤᱠ ᱫᱤᱭᱮ᱾ ᱯᱨᱚᱛᱷᱚᱢ ᱫᱚ ᱠᱤᱱᱛᱩ ᱚᱱᱟ ᱡᱟᱦᱟᱸ ᱦᱟᱸᱜ ᱤᱭᱟᱹ ᱛᱟᱦᱮᱸ ᱠᱟᱱ, ᱢᱚᱱᱤᱯᱩᱨ ᱛᱟᱦᱮᱸ ᱠᱟᱱ, ᱵᱤᱵᱷᱤᱱᱱᱚ ᱳᱭᱛᱤᱦᱟᱥᱤᱠ ᱠᱟᱛᱷᱟ ᱞᱮᱠᱟᱛᱮ ᱥᱮ ᱤᱛᱤᱦᱟᱥ ᱨᱮᱢ ᱯᱟᱲᱦᱟᱣ ᱞᱮᱠᱷᱟᱡ ᱫᱚᱵᱚᱱ ᱵᱟᱲᱟᱭ ᱧᱟᱢᱟ, ᱚᱸᱰᱮ ᱫᱚ ᱮᱠᱪᱩᱭᱮᱞᱤ ᱱᱟᱜᱟ ᱟᱨ ᱠᱩᱠᱤ ᱠᱚᱣᱟᱜ ᱠᱟᱱ ᱜᱮᱭᱟ᱾ ᱩᱱᱠᱩ ᱜᱮ ᱟᱹᱫᱤᱢ ᱟᱹᱫᱤᱵᱟᱹᱥᱤ ᱠᱟᱱᱟ ᱠᱚ ᱚᱸᱰᱮᱱ ᱠᱚ, ᱢᱟᱱᱮ ᱢᱚᱱᱤᱯᱩᱨ ᱨᱮᱱ᱾ ᱟᱨ ᱱᱩᱠᱩ ᱦᱟᱸᱜ ᱡᱟᱦᱟᱸᱭ ᱦᱟᱸᱜ ᱩᱱᱠᱩ ᱢᱮᱭᱴᱤ ᱢᱟᱹᱱᱢᱤ ᱦᱮᱱᱟᱜ ᱠᱚ, ᱩᱱᱠᱩ ᱫᱚ ᱦᱟᱸᱜ ᱢᱟᱭᱟᱱᱢᱟᱨ ᱥᱮ ᱮᱴᱟᱜ ᱫᱤᱥᱚᱢ ᱠᱷᱚᱱ ᱦᱮᱡ ᱠᱟᱛᱮ ᱚᱸᱰᱮ ᱠᱚ ᱵᱚᱥᱚᱵᱟᱥ ᱟᱠᱟᱱᱟ᱾ ᱡᱟᱭᱦᱳᱠ, ᱚᱱᱟ ᱫᱚ ᱚᱱᱮ ᱵᱟᱠᱚ ᱢᱮᱱᱟ ᱚᱱᱩᱯᱨᱚᱵᱮᱥ ᱢᱤᱫᱴᱮᱱ, ᱟᱫᱚ ᱩᱱ ᱥᱚᱢᱚᱭ ᱨᱮ ᱚᱱᱩᱯᱨᱚᱵᱮᱥ ᱦᱩᱭ ᱞᱮᱱᱟ᱾ ᱮᱵᱟᱨ ᱚᱸᱰᱮᱱᱟᱜ ᱩᱱᱠᱩ ᱚᱸᱰᱮᱱᱟᱜ ᱱᱟᱜᱚᱨᱤᱠᱚᱛᱛᱚ ᱠᱚ ᱧᱟᱢ ᱠᱮᱫᱟ, ᱩᱱᱠᱩ ᱫᱚ ᱚᱱᱟ ᱥᱚᱢᱚᱛᱚᱞ ᱵᱷᱩᱢᱤ ᱨᱮ ᱛᱚᱠᱷᱚᱱ ᱫᱚ ᱵᱚᱥᱚᱵᱟᱥ ᱠᱚ ᱞᱟᱜᱟᱣ ᱮᱱᱟ᱾ ᱮᱵᱟᱨ ᱱᱩᱠᱩ ᱦᱟᱸᱜ ᱡᱟᱦᱟᱸᱭ ᱦᱟᱸᱜ ᱢᱮᱭᱴᱤ ᱢᱟᱹᱱᱢᱤ ᱦᱮᱱᱟᱜ ᱠᱚ, ᱩᱱᱠᱩ ᱫᱚ ᱟᱹᱰᱤ ᱠᱚ ᱰᱮᱵᱷᱞᱚᱯ ᱜᱮᱭᱟ, ᱥᱮ ᱚᱞᱚᱜ ᱯᱟᱲᱦᱟᱜ ᱫᱤᱠ ᱫᱤᱭᱮ ᱯᱮ ᱢᱮᱱ, ᱥᱮ ᱢᱟᱱᱮ ᱡᱟᱦᱟᱱᱟᱜ ᱫᱤᱠ ᱫᱤᱭᱮ ᱯᱮ ᱢᱮᱱ, ᱰᱮᱵᱷᱞᱚᱯ ᱜᱮᱭᱟ ᱠᱚ᱾ ᱱᱚᱰᱮ ᱡᱮᱢᱚᱱ ᱟᱵᱚ ᱦᱟᱸᱜ ᱱᱤᱛᱚᱜ ᱳᱭᱮᱥᱴ ᱵᱮᱝᱜᱚᱞ ᱨᱮ ᱥᱮ ᱡᱷᱟᱲᱠᱷᱚᱸᱰ ᱠᱚᱨᱮ ᱯᱮ ᱧᱮᱞᱮᱫ ᱠᱚᱣᱟ, ᱱᱩᱠᱩ ᱦᱟᱸᱜ ᱡᱟᱦᱟᱸᱭ ᱠᱩᱲᱢᱤ ᱦᱮᱱᱟᱜ ᱠᱚ, ᱩᱱᱠᱩ ᱦᱚᱸ, ᱩᱱᱠᱩ ᱫᱚ ᱠᱤᱱᱛᱩ ᱮᱴᱟᱜ ST ᱠᱷᱚᱡ ᱫᱚᱠᱚ ᱤᱭᱟᱹ ᱜᱮᱭᱟ, ᱰᱮᱵᱷᱞᱚᱯ ᱜᱮᱭᱟ ᱠᱚ᱾ ᱚᱞᱚᱜ ᱯᱟᱲᱦᱟᱜ ᱛᱮᱯᱮ ᱢᱮᱱ, ᱵᱮᱵᱽᱥᱟ ᱵᱟᱱᱤᱡᱽᱡᱚ ᱛᱮᱯᱮ ᱢᱮᱱ, ᱥᱤᱠᱠᱷᱤᱛ ᱦᱟᱨ ᱛᱮᱯᱮ ᱢᱮᱱ, ᱥᱮ ᱴᱟᱠᱟ ᱯᱚᱭᱥᱟ ᱫᱷᱚᱱ ᱫᱚᱣᱞᱚᱛ ᱛᱮᱯᱮ ᱢᱮᱱ, ᱥᱮ ᱡᱚᱢᱤ ᱡᱟᱭᱜᱟ ᱛᱮᱯᱮ ᱢᱮᱱ, ᱡᱚᱛᱚ ᱛᱮᱜᱮ ᱩᱱᱠᱩ ᱫᱚᱠᱚ ᱱᱚᱰᱮᱱ ᱠᱚ ST ᱠᱷᱚᱡ ᱠᱚ ᱰᱮᱵᱷᱞᱚᱯ ᱜᱮᱭᱟ᱾ ᱚᱱᱮ ᱚᱱᱠᱟ ᱜᱮ ᱥᱮᱢ ᱜᱮ ᱚᱸᱰᱮ ᱦᱚᱸ ᱠᱤᱱᱛᱩ ᱚᱱᱟ ᱢᱚᱱᱤᱯᱩᱨ ᱨᱮᱦᱚᱸ, ᱢᱚᱱᱤᱯᱩᱨ ᱦᱮᱱᱟᱜ ᱠᱟᱫᱟ, ᱚᱸᱰᱮ ᱢᱚᱱᱤᱯᱩᱨ ᱨᱮᱦᱚᱸ ᱱᱩᱠᱩ ᱢᱮᱭᱴᱤ ᱢᱟᱹᱱᱢᱤ ᱫᱚ ᱩᱱᱠᱩ ᱫᱚᱠᱚ ᱰᱮᱵᱷᱞᱚᱯ ᱜᱮᱭᱟ ᱦᱟᱱᱠᱩ ᱠᱚ ᱴᱨᱟᱭᱵᱟᱞ ᱠᱷᱚᱡ ᱫᱚ, ᱡᱮᱢᱚᱱ ᱱᱟᱜᱟ ᱟᱨ ᱠᱩᱠᱤ ᱟᱨᱦᱚᱸ ᱟᱫᱟᱨᱥ ᱡᱮᱴᱟ ᱴᱨᱟᱭᱵᱟᱞ ᱦᱮᱱᱟᱜ ᱠᱚ, ᱩᱱᱠᱩ ᱠᱷᱚᱡ ᱫᱚᱠᱚ ᱰᱮᱵᱷᱞᱚᱯ ᱜᱮᱭᱟ᱾ ᱟᱫᱚ ᱚᱸᱰᱮ ᱢᱚᱱᱤᱯᱩᱨ ᱨᱮ ᱪᱤᱠᱟᱣ ᱠᱟᱱᱟ, ᱚᱸᱰᱮ BJP ᱥᱚᱨᱠᱟᱨ ᱦᱮᱱᱟᱭ ᱠᱟᱫᱮᱭᱟ᱾ ᱩᱱᱤ BJP ᱥᱚᱨᱠᱟᱨ ᱦᱟᱭᱠᱳᱨᱴ ᱨᱮ ᱢᱤᱫᱴᱮᱱ ᱚᱨᱰᱟᱨ ᱯᱟᱥ ᱦᱚᱪᱚ ᱠᱟᱫᱟ, ᱡᱟᱦᱟᱸ ᱫᱚ ᱩᱱᱠᱩ ᱠᱚ ᱢᱮᱱ ᱦᱚᱪᱚᱭᱮᱫᱟ, ᱡᱮ ᱦᱟᱭᱠᱳᱨᱴ ᱮ ᱢᱮᱱ ᱦᱚᱪᱚᱭᱮᱫᱟ ᱡᱮ ᱮᱴᱟᱜ ᱫᱤᱥᱚᱢ ᱠᱷᱚᱱ ᱟᱜᱽᱨᱟᱥᱚᱱ ᱱᱤᱛᱚᱜ ᱦᱚᱸ ᱦᱩᱭᱩᱜ ᱠᱟᱱᱟ᱾ ᱚᱱᱟ ᱟᱜᱽᱨᱟᱥᱚᱱ ᱠᱟᱨᱚᱱ ᱛᱮ ᱡᱩᱫᱤ ᱟᱹᱰᱤ ᱡᱟᱹᱥᱛᱤ ᱡᱟᱹᱥᱛᱤ ᱟᱜᱽᱨᱟᱥᱚᱱ ᱦᱩᱭᱩᱜᱼᱟ, ᱛᱟᱦᱚᱞᱮ ᱦᱟᱸᱜ ᱡᱟᱦᱟᱸᱭ ᱢᱮᱭᱴᱤ ᱢᱟᱹᱱᱢᱤ ᱦᱮᱱᱟᱜ ᱠᱚ, ᱩᱱᱠᱩ ᱫᱚᱠᱚ ᱥᱚᱝᱠᱷᱟ ᱞᱚᱜᱷᱩᱜᱼᱟ, ᱢᱟᱱᱮ ᱥᱚᱝᱠᱷᱟ ᱛᱮᱠᱚ ᱠᱚᱢᱚᱜᱼᱟ᱾ ᱮᱴᱟᱜ ᱫᱤᱥᱚᱢ ᱨᱮᱱ ᱦᱚᱲ ᱦᱮᱡ ᱠᱟᱛᱮ ᱚᱸᱰᱮ ᱩᱱᱠᱩᱣᱟᱜ ᱡᱚᱢᱤ ᱡᱟᱭᱜᱟ ᱡᱚᱛᱚ ᱠᱚ ᱫᱚᱠᱷᱚᱞᱟ᱾ ᱚᱱᱟ ᱠᱟᱨᱚᱱ ᱛᱮ ᱦᱟᱭᱠᱳᱨᱴ ᱨᱮᱠᱚ ᱚᱨᱰᱟᱨ ᱠᱚ ᱯᱟᱥ ᱦᱚᱪᱚ ᱠᱟᱫᱟ᱾ ᱚᱱᱟ ᱚᱨᱰᱟᱨ ᱫᱚ ᱦᱩᱭᱩᱜ ᱠᱟᱱᱟ, ᱩᱱᱠᱩ ᱡᱟᱛᱮ ᱢᱮᱭᱴᱤ ᱢᱟᱹᱱᱢᱤ, ᱩᱱᱠᱩ ᱫᱚ ᱡᱟᱛᱮ ST category ᱨᱮᱠᱚ ᱥᱮᱞᱮᱫᱚᱜ᱾ ᱢᱮᱱᱠᱷᱟᱱ ᱚᱸᱰᱮ ᱚᱞᱨᱮᱰᱤ ᱩᱱᱠᱩ ᱦᱟᱸᱜ ᱢᱮᱭᱴᱤ ᱡᱟᱦᱟᱸᱭ ᱦᱮᱱᱟᱜ ᱠᱚᱣᱟ, ᱩᱱᱠᱩ ᱫᱚ OBC ᱨᱮ ᱦᱮᱱᱟᱜ ᱠᱚᱣᱟ᱾ ᱱᱚᱰᱮ ᱡᱮᱢᱚᱱ ᱟᱵᱚ ᱳᱭᱮᱥᱴ ᱵᱮᱝᱜᱚᱞ ᱥᱮ ᱡᱷᱟᱲᱠᱷᱚᱸᱰ, ᱵᱤᱦᱟᱨ ᱠᱚᱨᱮ ᱥᱮ ᱩᱲᱤᱥᱥᱟ ᱨᱮ ᱡᱮᱢᱚᱱ ᱱᱩᱠᱩ ᱦᱟᱸᱜ ᱠᱩᱲᱢᱤ ᱠᱚᱠᱚ ST ᱨᱮᱠᱚ ᱥᱮᱞᱮᱫᱚᱜ ᱨᱮᱱᱟᱜ ᱢᱤᱫᱴᱮᱱ ᱫᱟᱹᱵᱤ ᱵᱟᱹᱱᱩᱜᱼᱟ, ᱵᱟᱠᱚ ᱫᱟᱹᱵᱤᱭᱮᱫᱟ, ᱚᱱᱮ ᱚᱱᱠᱟ ᱜᱮ ᱩᱱᱠᱩ ᱦᱚᱸ ᱠᱚ ᱫᱟᱹᱵᱤᱭᱮᱫᱟ ᱚᱸᱰᱮ᱾ ᱢᱟᱱᱮ ᱚᱞᱨᱮᱰᱤ ᱠᱳᱨᱴ ᱨᱮ, ᱦᱟᱭᱠᱳᱨᱴ ᱨᱮ ᱚᱸᱰᱮ ᱯᱟᱥ ᱠᱟᱱᱟ᱾ ᱠᱤᱱᱛᱩ ᱱᱚᱰᱮ ᱡᱮᱢᱚᱱ ᱱᱩᱠᱩ ST category ᱡᱩᱫᱤ ᱠᱩᱲᱢᱤ ᱡᱩᱫᱤ ST ᱨᱮᱠᱚ ᱵᱚᱞᱚ ᱞᱮᱱᱠᱷᱟᱡ, ᱟᱵᱚᱣᱟᱜ ᱡᱮᱢᱚᱱ ᱢᱤᱫᱴᱮᱱ ᱥᱚᱝᱨᱚᱠᱷᱚᱱ ᱩᱱᱠᱩ ᱠᱚ ᱦᱟᱢᱮᱴᱟ ᱥᱮ ᱟᱵᱚᱣᱟᱜ ᱟᱭᱢᱟ ᱥᱩᱡᱳᱜᱽ ᱥᱩᱵᱤᱫᱷᱟ ᱩᱱᱠᱩ ᱠᱚ ᱦᱟᱛᱟᱣᱟ᱾ ᱚᱱᱮ ᱚᱱᱠᱟ ᱜᱮ ᱢᱚᱱᱤᱯᱩᱨᱤ ᱨᱮᱦᱚᱸ ᱩᱱᱠᱩ ᱡᱟᱦᱟᱸᱭ ᱱᱟᱜᱟ ᱟᱨ ᱠᱩᱠᱤ ᱴᱨᱟᱭᱤᱵᱽ ᱦᱮᱱᱟᱜ ᱠᱚ, ᱴᱨᱟᱭᱵᱟᱞ ᱦᱮᱱᱟᱜ ᱠᱚ, ᱩᱱᱠᱩ ᱫᱚ ᱚᱱᱟ ᱵᱚᱛᱚᱨ ᱛᱮ ᱩᱱᱠᱩ ᱫᱚᱠᱚ ᱚᱱᱟ ᱠᱚ ᱵᱤᱨᱳᱫᱷᱤᱛᱟᱭᱮᱫᱟ, ᱚᱱᱟ ᱦᱟᱭ ᱠᱳᱨᱴ ᱨᱮᱱᱟᱜ ᱚᱱᱟ ᱡᱮᱴᱟ ᱨᱟᱭ ᱦᱩᱭ ᱠᱟᱱ᱾ ᱟᱨ ᱩᱱᱤ ᱵᱤᱡᱮᱯᱤ ᱥᱚᱨᱠᱟᱨ ᱚᱸᱰᱮ ᱡᱟᱦᱟᱸᱭ ᱦᱮᱱᱟᱭ ᱠᱟᱫᱮᱭᱟ ᱦᱟᱸᱜ, ᱵᱤᱡᱮᱯᱤ ᱥᱚᱨᱠᱟᱨ ᱚᱸᱰᱮ ᱦᱮᱱᱟᱭ ᱠᱟᱫᱮᱭᱟ, ᱩᱱᱤ ᱫᱚ ᱦᱩᱭᱩᱜ ᱠᱟᱱᱟ ᱮᱱ ᱵᱤᱨᱮᱱ ᱥᱤᱝ, ᱩᱱᱤ ᱫᱚᱭ ᱥᱤᱮᱢ ᱠᱟᱱᱟ ᱚᱸᱰᱮᱱᱤᱡ, ᱚᱱᱟ ᱨᱟᱡᱽᱡᱚ ᱨᱮᱱ, ᱢᱚᱱᱤᱯᱩᱨ ᱨᱟᱡᱽᱡᱚ ᱨᱮᱱ᱾ ᱩᱱᱤᱭᱟᱜ ᱦᱟᱛ ᱫᱷᱚᱨᱮ ᱚᱸᱰᱮ ᱠᱤᱪᱷᱩ ᱨᱟᱡᱽᱱᱳᱭᱛᱤᱠ ᱢᱮᱴᱟᱨ ᱦᱮᱱᱟᱜ ᱠᱟᱫᱟ, ᱚᱱᱟ ᱨᱟᱡᱽᱱᱳᱭᱛᱤᱠ ᱢᱮᱴᱟᱨ ᱦᱚᱸ ᱚᱠᱚᱭ ᱠᱚ ᱨᱟᱡᱽᱱᱳᱭᱛᱤᱠ ᱨᱮ ᱦᱮᱱᱟᱜ ᱩᱱᱠᱩ ᱦᱚᱸᱯᱮ ᱟᱹᱲᱤᱥᱚᱜᱼᱟ, ᱚᱱᱟ ᱠᱷᱟᱹᱛᱤᱨ ᱛᱮ ᱚᱱᱟ ᱯᱩᱨᱟᱹ ᱰᱤᱴᱮᱞᱥ ᱫᱚ ᱵᱟᱹᱧ ᱞᱟᱹᱭᱮᱫ ᱛᱟᱵᱚᱱᱟ, ᱠᱟᱨᱚᱱ ᱤᱧ ᱫᱚ ᱚᱠᱚᱭᱴᱟᱜ ᱨᱟᱡᱽᱱᱳᱭᱛᱤᱠ ᱫᱚᱞ ᱦᱚᱸ ᱥᱟᱯᱳᱨᱴ ᱨᱮ ᱵᱟᱹᱱᱩᱧ ᱠᱟᱫᱤᱧᱟ ᱟᱨ ᱚᱠᱚᱭᱴᱟᱜ ᱨᱟᱡᱽᱱᱳᱭᱛᱤᱠ ᱫᱚᱞᱟᱜ ᱵᱤᱨᱳᱫᱷᱤᱛᱟ ᱦᱚᱸ ᱵᱟᱹᱧ ᱵᱤᱨᱳᱫᱷᱤᱛᱟ᱾ ᱢᱮᱱᱠᱷᱟᱱ ᱚᱸᱰᱮ ᱠᱤᱱᱛᱩ ᱚᱱᱮ ᱚᱱᱠᱟ ᱢᱤᱫᱴᱮᱱ ᱢᱮᱴᱟᱨ ᱦᱩᱭ ᱠᱟᱱᱟ, ᱡᱟᱦᱟᱸ ᱫᱚ ᱱᱚᱰᱮ ᱦᱟᱸᱜ ᱟᱵᱚ ᱨᱟᱡᱽᱡᱚ ᱨᱮ ᱵᱟᱨ ᱵᱟᱨᱤᱧ ᱢᱮᱱᱫᱟ, ᱱᱩᱠᱩ ᱦᱟᱸᱜ ᱚᱠᱚᱭ ᱠᱚ ᱱᱚᱱ ᱮᱥᱴᱤ ᱦᱮᱱᱟᱜ ᱠᱚᱣᱟ, ᱳᱵᱤᱥᱤ ᱦᱮᱱᱟᱜ ᱠᱚᱣᱟ, ᱩᱱᱠᱩ ᱦᱟᱸᱜ ᱠᱩᱲᱢᱤ, ᱩᱱᱠᱩ ᱡᱮᱢᱚᱱ ᱠᱚ ᱥᱮᱞᱮᱫ ᱞᱮᱱᱠᱷᱟᱱ ᱟᱵᱚᱣᱟᱜ ᱪᱮᱫ ᱞᱮᱠᱟ ᱵᱚᱛᱚᱨ, ᱵᱟ ᱡᱟᱛᱮ ᱡᱟᱦᱟᱸᱭ ᱠᱚ ᱦᱟᱸᱜ ᱴᱨᱟᱭᱵᱟᱞ ᱦᱮᱱᱟᱜ ᱵᱚᱱᱟ ᱩᱱᱠᱩ ᱠᱚᱣᱟᱜ ᱡᱚᱢ ᱡᱩᱲᱩ ᱠᱚ ᱡᱚᱢᱟ, ᱚᱱᱮ ᱚᱱᱠᱟ ᱜᱮ ᱩᱱᱠᱩ ᱱᱟᱜᱟ ᱟᱨ ᱠᱩᱠᱤ ᱦᱚᱸ ᱚᱱᱠᱟ ᱠᱚ ᱢᱚᱱᱮ ᱠᱮᱫᱟ ᱡᱮ ᱟᱞᱮᱭᱟᱜ ᱡᱩᱲᱩ ᱦᱚᱸ ᱩᱱᱠᱩ ᱡᱩᱫᱤ ᱢᱤᱴᱤ ᱤᱭᱟᱹ ᱠᱚ ᱦᱟᱛᱟᱣᱟ, ᱢᱟᱹᱱᱢᱤ ᱠᱚ ᱦᱟᱛᱟᱣᱟ, ᱛᱟᱦᱞᱮ ᱟᱞᱮᱭᱟᱜ ᱡᱚᱛᱚ ᱚᱫᱷᱤᱠᱟᱨ ᱩᱱᱠᱩ ᱠᱚ ᱦᱟᱛᱟᱣ ᱪᱟᱵᱟᱭ ᱛᱟᱞᱮᱭᱟ, ᱥᱮ ᱟᱞᱮ ᱫᱚ ᱩᱱᱠᱩ ᱥᱮ ᱡᱚᱛᱚ ᱠᱷᱚᱡ ᱛᱮᱞᱮ ᱵᱟᱞᱮ ᱰᱮᱵᱷᱞᱚᱯᱟ, ᱡᱚᱛᱚ ᱠᱷᱚᱡ ᱛᱮᱞᱮ ᱨᱮᱸᱜᱮᱡ ᱱᱟᱪᱟᱨ ᱜᱮᱭᱟ, ᱛᱟᱦᱞᱮ ᱩᱱᱠᱩ ᱥᱮᱫ ᱫᱚ ᱠᱚᱢᱯᱤᱴᱤᱥᱚᱱ ᱨᱮ ᱡᱟᱦᱟᱸ ᱛᱤᱥ ᱪᱟᱹᱠᱨᱤ ᱠᱷᱮᱛᱨᱮ, ᱱᱚᱠᱨᱤ ᱠᱷᱮᱛᱨᱮ ᱚᱱᱟ ᱠᱚ ᱥᱩᱡᱳᱜᱽ ᱥᱩᱵᱤᱫᱷᱟ ᱠᱷᱚᱡ ᱞᱮ ᱵᱚᱧᱪᱤᱛᱟ᱾ ᱚᱱᱟ ᱠᱷᱟᱹᱛᱤᱨ ᱛᱮᱜᱮ ᱚᱸᱰᱮ ᱠᱤᱱᱛᱩ ᱫᱟᱝᱜᱟ ᱵᱟᱫᱷᱟᱣ ᱠᱟᱱᱟ᱾ ᱱᱤᱭᱟᱹ ᱫᱟᱝᱜᱟ ᱨᱮᱱᱟᱜ ᱟᱭᱢᱟ ᱟᱭᱢᱟ ᱯᱨᱮᱠᱠᱷᱟᱯᱚᱴ ᱦᱮᱱᱟᱜ ᱟᱠᱟᱫᱟ᱾ ᱚᱱᱟ ᱯᱨᱮᱠᱠᱷᱟᱯᱚᱴ ᱫᱚ ᱨᱟᱡᱽᱱᱳᱭᱛᱤᱠ ᱦᱚᱸ ᱦᱮᱱᱟᱜ ᱟᱠᱟᱫᱟ ᱟᱨ ᱥᱟᱢᱟᱡᱤᱠ ᱢᱟ ᱦᱮᱱᱟᱜ ᱟᱠᱟᱫ ᱜᱮ, ᱟᱨ ᱦᱚᱸᱜᱼᱚᱭ ᱢᱤᱫᱴᱮᱱ ᱥᱚᱝᱨᱚᱠᱠᱷᱚᱱ ᱨᱮᱱᱟᱜ ᱢᱤᱫᱴᱮᱱ ᱢᱮᱴᱟᱨ ᱦᱮᱱᱟᱜ ᱟᱠᱟᱫᱟ᱾ ᱦᱚᱸᱜᱼᱚ ᱱᱤᱭᱟᱹ ᱠᱟᱨᱚᱱ ᱛᱮ ᱚᱸᱰᱮ ᱫᱟᱝᱜᱟ ᱵᱟᱫᱷᱟᱣ ᱠᱟᱱᱟ᱾ ᱚᱱᱟ ᱫᱟᱝᱜᱟ ᱨᱮ ᱟᱭᱢᱟ ᱦᱚᱲ ᱠᱚ ᱜᱚᱡ ᱟᱠᱟᱱᱟ, 500, ᱱᱤᱛᱚᱜ ᱦᱟᱹᱵᱤᱡ ᱛᱮ ᱡᱮᱴᱟ ᱛᱚᱛᱛᱷᱚ ᱧᱟᱢᱚᱜ ᱠᱟᱱᱟ, 530 ᱡᱚᱱ ᱜᱟᱱ ᱦᱚᱲ ᱠᱚ ᱜᱚᱡ ᱟᱠᱟᱱᱟ᱾ ᱚᱱᱟ ᱠᱷᱚᱡ ᱰᱷᱮᱨ ᱦᱚᱸ ᱦᱩᱭ ᱫᱟᱲᱮᱭᱟᱜᱼᱟ᱾ 9000 ᱠᱷᱚᱡ ᱡᱟᱹᱥᱛᱤ ᱦᱚᱲ ᱚᱲᱟᱜ ᱠᱷᱚᱡ ᱵᱟᱨᱦᱮ ᱨᱮᱠᱚ ᱛᱟᱦᱮᱱ ᱠᱟᱱᱟ᱾ ᱵᱩᱡᱽ ᱛᱮᱯᱮ ᱧᱟᱢ ᱮᱫᱟ ᱪᱮᱫ ᱞᱮᱠᱟ ᱚᱸᱰᱮ ᱵᱷᱚᱭᱚᱝᱠᱚᱨ ᱯᱚᱨᱤᱥᱛᱷᱤᱛᱤ, ᱮᱠᱫᱚᱢ ᱜᱚᱴᱟ ᱚᱱᱟ ᱨᱟᱡᱽᱡᱚ ᱨᱮ ᱥᱮᱸᱜᱮᱞ ᱡᱩᱞᱩᱜ ᱠᱟᱱᱟ ᱠᱚ, ᱞᱟᱹᱲᱦᱟᱹᱭ ᱠᱟᱱᱟ ᱠᱚ, ᱢᱟᱱᱮ ᱟᱹᱰᱤ ᱠᱷᱟᱨᱟᱯ ᱯᱚᱨᱤᱥᱛᱷᱤᱛᱤ ᱢᱤᱫᱴᱮᱱ᱾ ᱚᱸᱰᱮ ᱟᱨᱢᱤ ᱥᱩᱫᱷᱟᱹ ᱠᱚ ᱰᱤᱯᱞᱚᱭᱮᱰ ᱠᱟᱜ ᱠᱚᱣᱟ, ᱟᱨ ᱚᱸᱰᱮ ᱚᱨᱰᱟᱨ ᱦᱚᱸᱠᱚ ᱯᱟᱥ ᱠᱟᱫᱟ ᱚᱸᱰᱮ ᱨᱮᱱ ᱥᱚᱨᱠᱟᱨ, ᱡᱮ ᱡᱟᱦᱟᱸ ᱨᱮᱜᱮ ᱚᱱᱠᱟ ᱮᱠᱥᱴᱨᱤᱢ ᱥᱤᱪᱩᱭᱮᱥᱚᱱ ᱛᱤᱸᱜᱩ, ᱚᱸᱰᱮ ᱜᱮ ᱥᱩᱴ ᱮᱱᱰ ᱥᱟᱭᱤᱴ ᱨᱮᱱᱟᱜ ᱚᱨᱰᱟᱨ ᱦᱚᱸᱠᱚ ᱯᱟᱥ ᱠᱟᱫᱟ᱾ ᱛᱚ ᱵᱩᱡᱷᱟᱹᱜ ᱠᱟᱱ ᱜᱮᱭᱟ ᱥᱟᱫᱷᱟᱨᱚᱱ ᱢᱟᱹᱱᱢᱤ ᱥᱮ ᱥᱟᱫᱷᱟᱨᱚᱱ ᱡᱟᱦᱟᱸᱭ ᱦᱟᱸᱜ ᱚᱸᱰᱮ ᱦᱚᱲ ᱠᱚ ᱵᱚᱥᱚᱵᱟᱥᱚᱜ ᱠᱟᱱᱟ ᱩᱱᱠᱩᱣᱟᱜ ᱪᱮᱫ ᱚᱵᱚᱥᱛᱷᱟ, ᱥᱮ ᱚᱸᱰᱮᱱ ᱠᱚ ᱡᱟᱦᱟᱸᱭ ᱴᱨᱟᱭᱤᱵᱽ ᱦᱮᱱᱟᱜ ᱠᱚᱣᱟ ᱱᱟᱜᱟ ᱟᱨ ᱠᱩᱠᱤ, ᱩᱱᱠᱩ ᱫᱚ ᱟᱠᱚ ᱦᱚᱠ ᱨᱮᱱᱟᱜ ᱠᱚ ᱞᱟᱹᱲᱦᱟᱹᱭ ᱠᱟᱱᱟ, ᱚᱱᱟ ᱠᱚ ᱢᱮᱱ ᱦᱚᱪᱚᱭᱮᱫᱟ᱾ ᱟᱨ ᱱᱩᱠᱩ ᱡᱟᱦᱟᱸᱭ ᱦᱟᱸᱜ ᱢᱮᱭᱛᱮᱭ ᱞᱳᱠ ᱦᱮᱱᱟᱜ ᱠᱚᱣᱟ, ᱩᱱᱠᱩ ᱠᱚ ᱢᱮᱱᱫᱟ, ᱟᱞᱮ ᱡᱩᱫᱤ ᱱᱤᱛᱚᱜ ᱦᱟᱸᱜ ᱴᱨᱟᱭᱤᱵᱽ ᱨᱮ ᱵᱟᱠᱚ ᱤᱫᱤ ᱞᱮᱭᱟ ᱳᱵᱤᱥᱤ ᱠᱷᱚᱡ, ᱛᱟᱦᱚᱞᱮ ᱫᱚ ᱟᱞᱮᱭᱟᱜ ᱦᱚᱸ ᱦᱚᱠ ᱢᱟᱨᱟᱜᱼᱟ᱾ ᱱᱚᱜᱼᱚᱭ ᱡᱮ ᱢᱤᱫᱴᱮᱱ ᱢᱚᱛᱚᱵᱷᱮᱫ, ᱱᱤᱛᱚᱜ ᱡᱮᱢᱚᱱ ᱟᱵᱚ ᱵᱚᱱ ᱢᱚᱱᱮᱭᱮᱫᱟ ᱱᱩᱠᱩ, ᱟᱵᱚ ᱫᱚᱵᱚᱱ ᱡᱮᱦᱮᱛᱩ ᱵᱚᱱ ᱴᱨᱟᱭᱵᱟᱞ ᱦᱮᱱᱟᱜ ᱵᱚᱱᱟ ᱱᱚᱰᱮ, ᱮᱵᱟᱨ ᱟᱵᱚ ᱡᱮᱢᱚᱱ ᱵᱚᱱ ᱢᱮᱱᱫᱟ ᱱᱩᱠᱩ ᱦᱟᱸᱜ ᱠᱩᱲᱢᱤ ᱡᱟᱹᱛ ᱠᱚ ᱵᱚᱞᱚ ᱞᱮᱱᱠᱷᱟᱱ ᱟᱵᱚᱣᱟᱜ ᱟᱭᱢᱟ ᱠᱤᱪᱷᱩ ᱥᱩᱡᱳᱜᱽ ᱥᱩᱵᱤᱫᱷᱟ ᱩᱱᱠᱩ ᱠᱚ ᱵᱷᱳᱜᱟ, ᱚᱱᱮ ᱚᱱᱠᱟ ᱜᱮ ᱚᱸᱰᱮᱱ ᱠᱚ ᱱᱟᱜᱟ ᱥᱮ ᱠᱩᱠᱤ ᱡᱟᱦᱟᱸᱭ ᱦᱮᱱᱟᱜ ᱠᱚ ᱩᱱᱠᱩᱣᱟᱜ ᱥᱩᱡᱳᱜᱽ ᱥᱩᱵᱤᱫᱷᱟ ᱦᱚᱸ ᱪᱟᱞᱟᱜ ᱵᱚᱛᱚᱨ ᱛᱮ ᱚᱸᱰᱮ ᱫᱚ ᱢᱤᱫᱴᱮᱱ ᱯᱨᱚᱴᱮᱥᱴ ᱞᱮᱠᱟ ᱠᱚ ᱤᱭᱟᱹ ᱞᱮᱫᱟ᱾ ᱚᱱᱟ ᱠᱷᱚᱡ ᱜᱮ ᱠᱤᱪᱷᱩ ᱨᱟᱡᱽᱱᱳᱭᱛᱤᱠ ᱩᱥᱠᱟᱱᱤ ᱛᱮ ᱚᱸᱰᱮ ᱫᱚ ᱫᱟᱝᱜᱟ ᱞᱮᱠᱟ ᱦᱩᱭ ᱠᱟᱱᱟ, ᱟᱹᱰᱤ ᱵᱷᱚᱭᱚᱝᱠᱚᱨ ᱯᱚᱨᱤᱥᱛᱷᱤᱛᱤ᱾ ᱦᱚᱸᱜᱼᱚ ᱱᱤᱭᱟᱹ ᱠᱟᱱᱟ, ᱦᱩᱭᱩᱜ ᱠᱟᱱᱟ ᱱᱤᱛᱚᱜ ᱢᱚᱱᱤᱯᱩᱨ ᱨᱮᱱᱟᱜ ᱢᱤᱫᱴᱮᱱ ᱟᱹᱰᱤ ᱜᱚᱢᱵᱷᱤᱨ ᱢᱤᱫᱴᱮᱱ ᱥᱤᱪᱩᱭᱮᱥᱚᱱ ᱛᱳᱭᱨᱤ ᱟᱠᱟᱱᱟ᱾ ᱡᱟᱦᱟᱸᱭ ᱠᱚ ᱱᱤᱭᱟᱹ ᱵᱷᱤᱰᱤᱭᱳ ᱯᱮ ᱧᱮᱞᱮᱫ ᱠᱟᱱ, ᱡᱟᱦᱟᱸ ᱠᱷᱚᱡ ᱜᱮᱯᱮ ᱧᱮᱞᱮᱫ ᱠᱟᱱ, ᱚᱵᱚᱥᱥᱳᱭ ᱱᱤᱭᱟᱹ ᱵᱷᱤᱰᱤᱭᱳ ᱟᱵᱚ ᱡᱟᱦᱟᱸ ᱠᱚᱨᱮ ᱦᱟᱸᱜ ST ᱦᱮᱱᱟᱜ ᱠᱚᱣᱟ ᱥᱮ ᱡᱟᱦᱟᱸᱭ ᱴᱨᱟᱭᱵᱟᱞ ᱦᱮᱱᱟᱜ ᱠᱚᱣᱟ ᱥᱮ ᱦᱚᱲ ᱦᱮᱱᱟᱜ ᱠᱚᱣᱟ, ᱚᱱᱟ ᱠᱚᱨᱮ ᱚᱵᱚᱥᱥᱳᱭ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ᱾ ᱠᱟᱨᱚᱱ ᱱᱚᱝᱠᱟᱱᱟᱜ ᱵᱷᱤᱰᱤᱭᱳ ᱫᱚ ᱥᱟᱫᱷᱟᱨᱚᱱᱛᱚ ᱩᱱᱠᱩ ᱡᱟᱦᱟᱸᱭ ᱦᱟᱸᱜ ᱟᱵᱚ ᱱᱩᱠᱩ ᱱᱤᱭᱩᱡᱽ ᱠᱚ ᱦᱮᱱᱟᱜ ᱠᱚ, ᱵᱟᱝᱞᱟ ᱱᱤᱭᱩᱡᱽ, ᱦᱤᱱᱫᱤ ᱱᱤᱭᱩᱡᱽ ᱯᱟᱹᱴᱤ, ᱩᱱᱠᱩ ᱫᱚ ᱟᱹᱰᱤ ᱠᱚᱢ ᱜᱮᱠᱚ ᱠᱚᱵᱷᱟᱨᱮᱡᱽ ᱮᱫᱟ, ᱚᱱᱟ ᱠᱚ ᱵᱟᱝ ᱠᱚ ᱞᱟᱹᱭ ᱮᱫᱟ, ᱠᱟᱨᱚᱱ ᱫᱚ ᱩᱱᱠᱩ ᱫᱷᱟᱢᱟ ᱪᱟᱯᱟ ᱠᱚ ᱪᱮᱥᱴᱟᱭᱮᱫᱟ᱾ ᱦᱚᱸᱜᱼᱚ ᱱᱤᱭᱟᱹ ᱢᱤᱫᱴᱮᱱ ᱢᱮᱴᱟᱨ ᱦᱮᱱᱟᱜ ᱠᱟᱫᱟ᱾ ᱚᱱᱟᱛᱮ ᱟᱵᱚ ᱥᱳᱥᱟᱞ ᱢᱤᱰᱤᱭᱟ ᱛᱟᱞᱟᱛᱮ ᱛᱤᱱᱟᱹᱜ ᱡᱟᱹᱥᱛᱤ ᱡᱟᱹᱥᱛᱤ ᱵᱚᱱ ᱥᱮᱭᱟᱨ ᱫᱟᱲᱮᱭᱟᱜᱼᱟ, ᱩᱱᱟᱹᱜ ᱜᱮ ᱵᱷᱟᱞᱤ, ᱩᱱᱟᱹᱜ ᱜᱮ ᱟᱵᱚᱣᱟᱜ ᱢᱤᱫᱴᱮᱱ ᱥᱚᱪᱮᱛᱚᱱᱚᱛᱟ ᱦᱤᱡᱩᱜᱼᱟ᱾ ᱪᱮᱫᱟᱜ ᱥᱮ ᱵᱟᱝ ᱞᱟᱹᱭ ᱛᱟᱵᱚᱱ ᱯᱮ, ᱱᱚᱜᱼᱚᱭ ᱡᱮ ᱟᱵᱚ ᱱᱚᱰᱮ ᱠᱩᱲᱢᱤ ᱠᱚ ᱱᱤᱛᱚᱜ ST ᱜᱟᱛᱟᱠ ᱨᱮᱠᱚ ᱵᱚᱞᱚ ᱞᱮᱱᱠᱷᱟᱱ ᱪᱮᱫ ᱥᱤᱪᱩᱭᱮᱥᱚᱱ, ᱩᱱᱠᱩ ᱞᱮᱠᱟ ᱜᱮ ᱥᱤᱪᱩᱭᱮᱥᱚᱱ ᱦᱩᱭᱩᱜ ᱛᱟᱵᱚᱱᱟ᱾ ᱡᱩᱫᱤ ᱵᱟᱭ ᱪᱟᱱᱥ ᱠᱚ ᱨᱟᱭ ᱩᱰᱩᱝ ᱞᱮᱱᱠᱷᱟᱱ ᱥᱮ ᱠᱚ ᱥᱮᱞᱮᱫ ᱞᱮᱱᱠᱷᱟᱱ, ᱛᱟᱦᱞᱮ ᱟᱵᱚ ᱦᱚᱠ ᱠᱚ ᱡᱚᱢᱟ ᱥᱮ ᱵᱟᱝ? ᱛᱟᱦᱞᱮ ᱦᱚᱸᱜᱼᱚ ᱱᱤᱭᱟᱹ ᱠᱟᱨᱚᱱ ᱛᱮᱜᱮ ᱚᱸᱰᱮ ᱞᱟᱹᱲᱦᱟᱹᱭ ᱦᱟᱸᱜ, ᱚᱸᱰᱮ ᱠᱚ ᱞᱟᱹᱲᱦᱟᱹᱭ ᱠᱟᱱᱟ᱾ ᱟᱨ ᱱᱤᱛᱚᱜ ᱯᱮ ᱢᱮᱱᱟ ᱡᱮ ᱟᱞᱮ ᱫᱚ ᱚᱱᱟ ᱵᱟᱰᱟᱭ ᱠᱟᱛᱮ ᱪᱮᱫ ᱫᱚᱨᱠᱟᱨ ᱛᱟᱞᱮ, ᱥᱮ ᱚᱸᱰᱮᱱᱟᱜ ᱢᱟᱱᱮ ᱢᱚᱱᱤᱯᱩᱨ ᱨᱮᱱᱟᱜ ᱜᱷᱚᱴᱚᱱᱟ ᱥᱟᱶᱛᱮ ᱟᱞᱮ ᱫᱚ ᱠᱳᱱᱳ ᱞᱮᱱᱟ ᱫᱮᱱᱟ ᱵᱟᱹᱱᱩᱜᱼᱟ᱾ ᱞᱮᱱᱟ ᱫᱮᱱᱟ ᱦᱮᱱᱟᱜᱼᱟ ᱵᱚᱱᱫᱷᱩ᱾ ᱚᱸᱰᱮ ᱪᱮᱫ ᱞᱮᱠᱟ ᱩᱱᱠᱩ ᱴᱨᱟᱭᱤᱵᱽ ᱠᱚᱠᱚ ᱞᱟᱹᱲᱦᱟᱹᱭ ᱠᱟᱱᱟ ᱟᱠᱚᱣᱟᱜ ᱦᱚᱠ ᱚᱫᱷᱤᱠᱟᱨ ᱞᱟᱹᱜᱤᱫ, ᱟᱵᱚ ᱦᱚᱸ ᱢᱤᱫ ᱫᱤᱱ ᱦᱤᱞᱳᱜ ᱦᱟᱸᱜ ᱱᱚᱰᱮ ᱦᱚᱸ ᱚᱱᱠᱟᱱ ᱥᱤᱪᱩᱭᱮᱥᱚᱱ ᱜᱮ ᱛᱳᱭᱨᱤᱜᱼᱟ᱾ ᱟᱵᱚ ᱦᱚᱸ ᱞᱟᱹᱲᱦᱟᱹᱭ ᱦᱩᱭᱩᱜ ᱛᱟᱵᱚᱱᱟ, ᱟᱨ ᱵᱟᱝᱠᱷᱟᱡ ᱫᱚ ᱦᱟᱸᱜ ᱟᱵᱚᱣᱟᱜ ᱦᱚᱸ ᱪᱟᱞᱟᱜᱼᱟ᱾ ᱟᱭᱢᱟ ᱠᱤᱪᱷᱩ ᱦᱮᱱᱟᱜ ᱠᱟᱫᱟ ᱨᱤᱞᱮᱴᱮᱰ᱾ ᱧᱮᱞ ᱯᱮ, ᱚᱸᱰᱮ ᱦᱚᱸ ᱡᱟᱦᱟᱸᱭ ᱴᱨᱟᱭᱵᱟᱞ ᱦᱮᱱᱟᱜ ᱠᱚᱣᱟ, ᱩᱱᱠᱩ ᱫᱚ ᱱᱟᱜᱟ ᱟᱨ ᱠᱩᱠᱤ ᱠᱟᱱᱟ ᱠᱚ, ᱚᱱᱟ ᱥᱟᱶᱛᱮ ᱟᱨ ᱢᱤᱫ ᱵᱟᱨ ᱴᱨᱟᱭᱵᱟᱞ ᱢᱟ ᱦᱮᱱᱟᱜ ᱠᱚᱜᱮ᱾ ᱩᱱᱠᱩ ᱡᱮᱢᱚᱱ ᱟᱠᱚᱣᱟᱜ ᱦᱚᱠ ᱚᱸᱰᱮ ᱠᱚ ᱨᱮᱡ ᱦᱚᱪᱚᱜ ᱠᱟᱱᱟ, ᱡᱚᱫᱤᱭᱳ ᱯᱩᱨᱟᱹᱯᱩᱨᱤ ᱚᱨᱰᱟᱨ ᱫᱚ ᱵᱟᱝ ᱯᱟᱥ ᱠᱟᱱᱟ᱾ ᱵᱟᱭ ᱪᱟᱱᱥ ᱡᱩᱫᱤ ᱡᱚᱛᱚ ᱡᱟᱭᱜᱟ ᱨᱮ ᱚᱨᱰᱟᱨ ᱯᱟᱥᱚᱜᱼᱟ, ᱚᱸᱰᱮ ᱦᱚᱸ ᱯᱟᱥᱚᱜᱼᱟ, ᱦᱟᱸᱰᱮ ᱯᱟᱨᱞᱟᱢᱮᱱᱴ ᱨᱮ ᱪᱟᱞᱟᱣ ᱠᱟᱛᱮ ᱚᱸᱰᱮ ᱦᱚᱸ ᱡᱩᱫᱤ ᱯᱟᱥᱚᱜᱼᱟ, ᱱᱩᱠᱩ ᱡᱟᱦᱟᱸᱭ ᱦᱟᱸᱜ ᱢᱮᱭᱛᱮᱭ ᱞᱳᱠ ᱦᱮᱱᱟᱜ, ᱢᱟᱹᱱᱢᱤ ᱦᱮᱱᱟᱜ ᱠᱚ, ᱩᱱᱠᱩ ᱦᱚᱸ ᱡᱩᱫᱤ ᱴᱨᱟᱭᱵᱟᱞ ᱨᱮᱠᱚ ᱵᱚᱞᱚᱜᱼᱟ, ᱛᱟᱦᱚᱞᱮ ᱫᱚ ᱪᱤᱠᱟᱹᱭᱮᱱᱟ? ᱚᱸᱰᱮ ᱫᱚ ᱦᱟᱱᱠᱩ ᱢᱟ 40% ᱢᱟ ᱦᱮᱱᱟᱜ ᱠᱚᱜᱮ, ᱟᱨ ᱱᱚᱰᱮ 53% ᱦᱮᱱᱟᱜ ᱠᱚᱣᱟ᱾ ᱱᱩᱠᱩ ᱠᱤᱱᱛᱩ ᱦᱟᱸᱜ ᱦᱟᱱᱠᱩ ᱢᱮᱭᱛᱮᱭ ᱦᱚᱲ ᱴᱷᱮᱡ ᱡᱚᱛᱚᱣᱟᱜ ᱥᱩᱡᱳᱜᱽ ᱥᱩᱵᱤᱫᱷᱟ ᱠᱚ ᱨᱮᱡ ᱦᱚᱪᱚᱜᱼᱟ᱾ ᱟᱨ ᱵᱟᱵᱚᱱ ᱵᱟᱲᱟᱭ ᱜᱮ, ᱟᱨ ᱢᱤᱫᱴᱮᱱ ᱵᱮᱯᱟᱨ, ᱱᱩᱠᱩ ᱢᱮᱭᱛᱮᱭᱟᱜ ᱨᱟᱸᱜᱟᱣ ᱨᱮᱱᱟᱜ ᱫᱚ ᱠᱟᱨᱚᱱ ᱫᱚ ᱦᱩᱭᱩᱜ ᱠᱟᱱ ᱛᱟᱠᱚᱣᱟ ᱡᱮ ᱦᱟᱱᱠᱩ ᱡᱟᱦᱟᱸᱭ ᱦᱟᱸᱜ ᱴᱨᱟᱭᱵᱟᱞ ᱦᱮᱱᱟᱜ ᱠᱚ, ᱩᱱᱠᱩ ᱫᱚ ᱯᱟᱦᱟᱲᱤ ᱮᱞᱟᱠᱟ ᱨᱮᱠᱚ ᱛᱟᱦᱮᱱᱟ᱾ ᱚᱸᱰᱮᱱᱟᱜ ᱵᱷᱳᱜᱳᱞᱤᱠ ᱢᱤᱫᱴᱮᱱ ᱢᱟᱱᱪᱤᱛᱨᱚ ᱦᱟᱸᱜ ᱵᱮᱠᱜᱨᱟᱣᱩᱱᱰ ᱨᱮᱧ ᱩᱫᱩᱜ ᱟᱯᱮ ᱠᱟᱱ ᱛᱟᱵᱚᱱᱟ, ᱡᱮ ᱪᱟᱨᱤᱫᱤᱠᱮ ᱦᱮᱱᱟᱜ ᱠᱟᱫᱟ ᱯᱟᱦᱟᱲ ᱦᱟᱸᱜ, ᱛᱟᱞᱟᱨᱮ ᱩᱱᱠᱩ ᱥᱚᱢᱚᱛᱚᱞ ᱡᱟᱭᱜᱟ ᱨᱮ ᱡᱟᱦᱟᱸ ᱨᱮ ᱪᱟᱥᱵᱟᱥ ᱢᱚᱡᱽ ᱦᱩᱭᱩᱜᱼᱟ, ᱚᱸᱰᱮ ᱫᱚ ᱠᱤᱱᱛᱩ ᱦᱟᱸᱜ ᱱᱩᱠᱩ ᱢᱮᱭᱛᱮᱭ ᱢᱟᱹᱱᱢᱤ ᱜᱮ ᱦᱮᱱᱟᱜ ᱠᱚᱣᱟ᱾ ᱟᱨ ᱚᱱᱟ ᱯᱟᱦᱟᱲᱤ ᱮᱞᱟᱠᱟ ᱨᱮ ᱡᱟᱦᱟᱸ ᱨᱮ ᱟᱹᱰᱤ ᱢᱚᱡᱽ ᱪᱟᱥᱵᱟᱥ ᱵᱟᱝ ᱦᱩᱭᱩᱜᱼᱟ, ᱚᱸᱰᱮ ᱫᱚ ᱠᱤᱱᱛᱩ ᱴᱨᱟᱭᱵᱟᱞ ᱦᱮᱱᱟᱜ ᱠᱚᱣᱟ, ᱚᱱᱟ ᱯᱟᱦᱟᱲᱤ ᱡᱚᱝᱜᱚᱞ ᱨᱮ᱾ ᱟᱵᱚ ᱢᱟᱵᱚᱱ ᱵᱟᱲᱟᱭ ᱜᱮ, ᱯᱟᱦᱟᱲ, ᱵᱤᱨ ᱵᱩᱨᱩ ᱠᱚᱢᱟ ᱟᱹᱰᱤ ᱠᱟᱡᱟᱠ ᱵᱚᱱ ᱠᱩᱥᱤᱭᱟᱜᱼᱟ, ᱚᱱᱟᱛᱮ ᱟᱹᱰᱤ ᱨᱟᱹᱥᱠᱟᱹ ᱵᱤᱨ ᱵᱩᱨᱩ ᱵᱚᱱ ᱛᱟᱦᱮᱱᱟ, ᱡᱟᱦᱟᱸ ᱛᱤᱱᱟᱹᱜ ᱠᱚᱥᱴᱚ ᱜᱮ ᱦᱩᱭ ᱦᱚᱪᱚᱜ ᱜᱮ, ᱫᱟᱜ ᱧᱩ ᱨᱮᱱᱟᱜ ᱵᱟᱝ ᱛᱟᱦᱮᱱ ᱨᱮᱦᱚᱸ, ᱮᱱᱦᱚᱸ ᱚᱸᱰᱮ ᱚᱱᱠᱟᱱ ᱡᱟᱭᱜᱟ ᱜᱮ ᱟᱹᱰᱤ ᱵᱚᱱ ᱠᱩᱥᱤᱭᱟᱜᱼᱟ᱾ ᱱᱚᱜᱼᱚ ᱱᱤᱭᱟᱹ ᱠᱟᱱᱟ ᱵᱚ ᱟᱵᱚ ᱴᱨᱟᱭᱵᱟᱞ ᱦᱚᱲ ᱥᱮ ᱢᱟᱹᱱᱢᱤ ᱫᱚ ᱡᱟᱦᱟᱸ ᱨᱮᱜᱮ ᱵᱚᱱ ᱛᱟᱦᱮᱱ, ᱟᱵᱚ ᱫᱚ ᱯᱟᱦᱟᱲᱤ ᱮᱞᱟᱠᱟ, ᱵᱤᱨ ᱵᱩᱨᱩ ᱜᱮ ᱟᱹᱰᱤ ᱡᱟᱹᱥᱛᱤ ᱵᱚᱱ ᱠᱩᱥᱤᱭᱟᱜᱼᱟ, ᱥᱮ ᱚᱱᱠᱟᱱ ᱡᱟᱭᱜᱟ ᱨᱮ ᱛᱟᱦᱮᱸ ᱜᱮ ᱟᱹᱰᱤ ᱢᱚᱡᱽ ᱵᱚᱱ ᱢᱚᱱᱮᱭᱟ ᱟᱵᱚ ᱫᱚ᱾ ᱟᱨ ᱡᱟᱦᱟᱸ ᱨᱮ ᱪᱟᱥᱵᱟᱥ ᱦᱩᱭᱩᱜᱼᱟ, ᱥᱚᱢᱚᱛᱚᱞ ᱡᱟᱭᱜᱟ, ᱚᱸᱰᱮ ᱫᱚ ᱮᱴᱟᱜ ᱫᱤᱠᱩ ᱪᱷᱟᱹᱛᱤᱠ ᱴᱷᱮᱡ ᱠᱷᱚᱡ ᱵᱚᱱ ᱨᱮᱡ ᱦᱚᱪᱚ ᱟᱠᱟᱱᱟ ᱟᱨ ᱦᱚᱸ ᱨᱮᱡ ᱛᱮᱜᱮ ᱦᱮᱱᱟᱜ ᱵᱚᱱᱟ᱾ ᱛᱚ ᱱᱤᱭᱟᱹ ᱵᱷᱤᱰᱤᱭᱳ ᱟᱨ ᱡᱟᱹᱥᱛᱤ ᱵᱟᱹᱧ ᱵᱟᱲᱦᱟᱭ ᱛᱟᱵᱚᱱᱟ, ᱱᱚᱸᱰᱮ ᱜᱤᱧ ᱢᱩᱪᱟᱹᱫᱮᱫ ᱛᱟᱵᱚᱱᱟ᱾ ᱛᱚ ᱢᱟ ᱮᱱᱠᱷᱟᱱ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱢᱚᱡᱽ ᱯᱮ ᱟᱹᱭᱠᱟᱹᱣ ᱠᱷᱟᱱ ᱚᱵᱚᱥᱥᱳᱭ ᱵᱷᱤᱰᱤᱭᱳ ᱨᱮ ᱞᱟᱭᱤᱠ ᱞᱟᱹᱜᱤᱫ, ᱥᱮᱭᱟᱨ ᱞᱟᱹᱜᱤᱫ ᱟᱨ ᱢᱤᱫᱴᱮᱱ ᱜᱟᱱ ᱠᱚᱢᱮᱱᱴ ᱞᱟᱹᱜᱤᱫ ᱨᱤᱠᱩᱭᱮᱥᱴ ᱛᱟᱦᱮᱱᱟ᱾ ᱢᱟ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱟᱨ ᱢᱩᱪᱟᱹᱫ ᱨᱮ ᱢᱤᱫᱴᱮᱱ ᱮᱰᱵᱷᱟᱱᱥ ᱤᱱᱯᱷᱚᱨᱢᱮᱥᱚᱱ ᱤᱧ ᱮᱢ ᱫᱚᱦᱚ ᱠᱟᱜ ᱠᱟᱱᱟ, ᱚᱱᱟ ᱫᱚ ᱦᱩᱭᱩᱜ ᱠᱟᱱᱟ ᱱᱤᱭᱟᱹ ᱱᱮᱠᱥᱴ ᱵᱷᱤᱰᱤᱭᱳ ᱡᱟᱦᱟᱸᱧ ᱟᱹᱜᱩᱭᱮᱫ ᱠᱟᱱ ᱛᱟᱵᱚᱱᱟ ᱦᱟᱸᱜ, ᱚᱱᱟ ᱵᱷᱤᱰᱤᱭᱳ ᱨᱮᱫᱚ ᱪᱟᱹᱠᱨᱤ ᱥᱚᱝᱠᱨᱟᱱᱛᱚ ᱠᱤᱪᱷᱩ ᱵᱷᱤᱰᱤᱭᱳ ᱦᱩᱭᱩᱜᱼᱟ᱾ ᱨᱩᱡᱤ ᱨᱳᱡᱽᱜᱟᱨ ᱥᱮ ᱞᱟᱡ ᱫᱟᱠᱟ ᱨᱮᱱᱟᱜ ᱠᱤᱪᱷᱩ ᱵᱷᱤᱰᱤᱭᱳ, ᱪᱟᱹᱠᱨᱤ ᱵᱟᱹᱠᱨᱤ ᱨᱮᱱᱟᱜ ᱠᱷᱚᱵᱚᱨ ᱨᱮᱱᱟᱜ ᱢᱤᱫᱴᱮᱱ ᱵᱷᱤᱰᱤᱭᱳ ᱦᱤᱡᱩᱜ ᱠᱟᱱ ᱛᱟᱵᱚᱱᱟ᱾ ᱚᱱᱟ ᱞᱟᱹᱜᱤᱫ ᱛᱮ ᱛᱟᱺᱜᱤ ᱨᱮ ᱛᱟᱦᱮᱱ ᱛᱟᱵᱚᱱ ᱯᱮ, ᱛᱟᱲᱟᱜ ᱨᱮ ᱛᱟᱦᱮᱱ ᱛᱟᱵᱚᱱ ᱯᱮ ᱚᱱᱟ ᱵᱷᱤᱰᱤᱭᱳ ᱨᱮ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱱᱤᱛᱚᱜ ᱵᱷᱤᱰᱤᱭᱳ ᱫᱚ ᱵᱤᱫᱟᱹᱭ ᱦᱟᱛᱟᱣᱮᱫ ᱛᱟᱵᱚᱱᱟ᱾ ᱢᱟ ᱛᱚᱵᱮ ᱮᱱᱠᱷᱟᱱ ᱴᱟᱴᱟ, ᱵᱟᱭ ᱵᱟᱭ᱾